ᱡᱷᱟᱲᱠᱷᱚᱸᱰ ᱨᱮᱱ ᱟᱹᱫᱤᱢ ᱠᱚ ᱦᱚᱠ ᱟᱹᱭᱫᱟᱹᱨ ᱧᱟᱢ ᱦᱚᱪᱚ ᱠᱚ ᱞᱟᱹᱜᱤᱫ ᱛᱮ ᱵᱳᱨᱤᱭᱳ ᱨᱮᱱ ᱵᱤᱫᱷᱟᱭᱚᱠ ᱞᱚᱵᱤᱱ ᱦᱮᱢᱵᱨᱚᱢ ᱜᱚᱴᱟ ᱡᱷᱟᱲᱠᱷᱚᱸᱰ ᱫᱟᱬᱟᱱᱮ ᱩᱰᱩᱠ ᱟᱠᱟᱱᱟ᱾ ᱟᱨ ᱛᱮᱦᱮᱧ ᱩᱱᱤ ᱥᱮᱴᱮᱨ ᱟᱠᱟᱱᱟᱭ ᱨᱟᱸᱪᱤ ᱨᱮᱭᱟᱜ ᱨᱟᱢ ᱢᱚᱱᱫᱤᱨ ᱨᱮ᱾ ᱟᱨ ᱩᱱᱤ ᱥᱟᱶᱛᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱨᱮᱱᱫᱨᱚ ᱥᱚᱨᱮᱱᱮ ᱨᱚᱯᱚᱲ ᱟᱠᱟᱱᱟ ᱟᱨ ᱚᱱᱟ ᱨᱮᱱᱟᱜ ᱜᱮ ᱢᱤᱫ ᱨᱤᱯᱳᱨᱴ ᱱᱤᱛ ᱵᱚᱱ ᱧᱮᱞ ᱞᱮᱜᱮ᱾ ᱪᱩᱴᱤᱭᱟ, ᱨᱟᱸᱪᱤ ᱨᱟᱡᱽᱫᱷᱟᱱᱤ ᱪᱩᱴᱤᱭᱟ ᱨᱮᱭᱟᱜ ᱱᱚᱣᱟ ᱨᱟᱢ ᱢᱚᱱᱫᱤᱨ, ᱚᱠᱟ ᱫᱚ ᱨᱟᱫᱷᱟ ᱵᱚᱞᱞᱚᱵᱷ ᱢᱚᱱᱫᱤᱨ ᱧᱩᱛᱩᱢ ᱛᱮᱦᱚᱸ ᱠᱚ ᱵᱟᱰᱟᱭ, ᱟᱹᱰᱤ ᱮᱛᱤᱦᱟᱥᱤᱠ ᱢᱚᱱᱫᱤᱨ ᱠᱟᱱᱟ᱾ ᱱᱚᱣᱟ ᱢᱚᱱᱫᱤᱨ ᱨᱮᱜᱮ 28 ᱡᱟᱱᱩᱣᱟᱨᱤ 1898 ᱨᱮ ᱵᱤᱨᱥᱟ ᱢᱩᱱᱰᱟᱭ ᱥᱮᱴᱮᱨ ᱞᱮᱱᱟ ᱟᱨ ᱱᱚᱰᱮ ᱜᱮ ᱥᱚᱝᱠᱚᱞᱯ ᱮ ᱦᱟᱛᱟᱣ ᱞᱮᱫᱟ ᱟᱵᱚᱣᱟᱜ ᱫᱤᱥᱚᱢ, ᱟᱵᱚᱣᱟᱜ ᱨᱟᱡᱽ ᱨᱮᱭᱟᱜ᱾ ᱱᱚᱣᱟ ᱤᱛᱤᱦᱟᱥ ᱢᱮᱱᱟᱜᱼᱟ ᱱᱚᱣᱟ ᱢᱚᱱᱫᱤᱨ ᱨᱮᱭᱟᱜ᱾ ᱱᱚᱰᱮ ᱥᱚᱝᱠᱚᱞᱯ ᱦᱟᱛᱟᱣ ᱠᱟᱛᱮ ᱜᱮ ᱵᱤᱨᱥᱟ ᱢᱩᱱᱰᱟ ᱫᱚ ᱡᱷᱟᱲᱠᱷᱚᱸᱰ ᱨᱮ ᱟᱵᱚᱣᱟᱜ ᱫᱤᱥᱚᱢ, ᱟᱵᱚᱣᱟᱜ ᱨᱟᱡᱽ ᱨᱮᱭᱟᱜ ᱟᱱᱫᱳᱞᱚᱱᱮ ᱮᱦᱚᱵ ᱞᱮᱫᱟ, ᱩᱞᱜᱩᱱᱟᱱᱮ ᱮᱦᱚᱵ ᱞᱮᱫᱟ᱾ ᱛᱤᱦᱤᱧ ᱱᱚᱰᱮ ᱥᱮᱴᱮᱨ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ, ᱵᱳᱨᱤᱭᱳ ᱨᱮᱱ ᱵᱤᱫᱷᱟᱭᱚᱠ ᱞᱚᱵᱤᱱ ᱦᱮᱢᱵᱨᱚᱢ, ᱚᱠᱚᱭ ᱫᱚ 1932 ᱠᱷᱟᱛᱤᱭᱟᱱ ᱟᱫᱷᱟᱨᱤᱛ ᱥᱛᱷᱟᱱᱤ ᱱᱤᱛᱤ ᱞᱟᱹᱜᱤᱫ ᱮ ᱟᱱᱫᱳᱞᱚᱱ ᱠᱟᱱ᱾ ᱟᱨ ᱱᱚᱣᱟ ᱟᱱᱫᱳᱞᱚᱱ ᱨᱮ ᱱᱩᱠᱩ ᱢᱟᱨᱮ ᱢᱟᱨᱮ ᱟᱱᱫᱳᱞᱚᱱᱠᱟᱨᱤ ᱦᱚᱸ ᱱᱚᱰᱮ ᱠᱚ ᱱᱩᱠᱩ ᱥᱚᱸᱜᱮ ᱠᱚ ᱫᱩᱲᱩᱵ ᱠᱟᱱᱟ᱾ ᱱᱚᱰᱮ ᱦᱮᱡ ᱠᱟᱛᱮ ᱵᱚᱸᱜᱟᱭ ᱡᱚᱦᱟᱨ ᱫᱮᱭᱟ ᱟᱨ ᱤᱱᱟᱹ ᱠᱟᱛᱮ ᱱᱚᱰᱮ ᱠᱷᱚᱱ ᱥᱚᱝᱠᱚᱞᱯ ᱦᱟᱛᱟᱣ ᱠᱟᱛᱮ ᱩᱰᱩᱠᱚᱜᱼᱟᱭ, ᱡᱷᱟᱲᱠᱷᱚᱸᱰ ᱨᱮᱭᱟᱜ ᱥᱟᱱᱟᱢ ᱡᱤᱞᱟᱹ ᱨᱮ ᱪᱟᱞᱟᱜᱼᱟ᱾ ᱟᱨ ᱱᱚᱣᱟ ᱟᱱᱫᱳᱞᱚᱱ 1932 ᱠᱷᱟᱛᱤᱭᱟᱱ ᱟᱫᱷᱟᱨᱤᱛ ᱥᱛᱷᱟᱱᱤᱭ ᱱᱤᱛᱤ ᱨᱮᱭᱟᱜ ᱟᱱᱫᱳᱞᱚᱱᱮ ᱞᱟᱦᱟ ᱥᱮᱫ ᱮ ᱤᱫᱤᱭᱟ᱾ ᱱᱚᱰᱮᱢ ᱥᱮᱴᱮᱨ ᱮᱱᱟ, ᱱᱚᱰᱮ ᱠᱷᱚᱱ ᱪᱮᱫ ᱥᱚᱝᱠᱚᱞᱯ ᱮᱢ ᱦᱟᱛᱟᱣ ᱠᱟᱛᱮᱢ ᱩᱰᱩᱠᱚᱜᱼᱟ? ᱱᱚᱰᱮ ᱫᱚ ᱤᱧ ᱵᱟᱹᱧ ᱵᱟᱲᱟᱭ ᱠᱟᱱ ᱛᱟᱦᱮᱸᱜᱼᱟ᱾ ᱟᱫᱚ ᱦᱚᱞᱟ ᱠᱚ ᱞᱟᱹᱭ ᱟᱹᱫᱤᱧᱟ ᱡᱮ ᱱᱚᱰᱮ ᱚᱠᱚᱭ ᱵᱤᱨᱥᱟ ᱵᱷᱟᱜᱽᱣᱟᱱ, ᱩᱱᱤ ᱱᱚᱰᱮ 28 ᱡᱟᱱᱩᱣᱟᱨᱤ 1888 ᱨᱮ ᱱᱚᱰᱮ ᱦᱮᱡ ᱞᱮᱱᱟ, ᱟᱡ 98 ᱨᱮ ᱦᱮᱡ ᱞᱮᱱᱟ᱾ ᱟᱨ ᱱᱚᱰᱮ ᱦᱮᱡ ᱠᱟᱛᱮ ᱱᱚᱰᱮ ᱜᱮ ᱩᱱ ᱡᱚᱠᱷᱟᱡ ᱚᱠᱟ ᱤᱝᱨᱮᱡᱽ ᱠᱚ ᱛᱟᱦᱮᱸ ᱠᱟᱱᱟ, ᱱᱚᱰᱮ ᱜᱮ ᱫᱟᱲᱮ ᱟᱥᱤᱨᱵᱟᱫᱽ ᱦᱟᱛᱟᱣ ᱞᱟᱹᱜᱤᱫ ᱦᱮᱡ ᱞᱮᱱᱟ, ᱟᱜᱼᱥᱟᱨ ᱱᱚᱰᱮ ᱜᱮ ᱜᱚᱜ ᱞᱮᱫᱟᱭ᱾ ᱟᱫᱚ ᱠᱚ ᱞᱟᱹᱭ ᱟᱹᱫᱤᱧ ᱠᱷᱟᱱ ᱢᱤᱛᱟᱹᱧ ᱪᱟᱞᱟᱜ ᱟᱹᱧ, ᱤᱧ ᱦᱚᱸ ᱚᱸᱰᱮᱧ ᱠᱚᱭᱟ ᱟᱨ ᱚᱸᱰᱮ ᱦᱚᱸ ᱟᱥᱤᱨᱵᱟᱫᱽ ᱤᱧ ᱦᱟᱛᱟᱣᱟ, ᱡᱮᱢᱚᱱ ᱱᱚᱣᱟ ᱠᱷᱟᱛᱤᱭᱟᱱᱤ ᱭᱟ ᱱᱤᱭᱳᱡᱚᱱ ᱱᱤᱛᱤ, ᱱᱚᱣᱟ ᱡᱮᱢᱚᱱ ᱡᱟᱦᱟᱸ ᱞᱮᱠᱟᱛᱮ ᱥᱚᱯᱷᱚᱞᱚᱜ ᱛᱤᱧ ᱢᱟ᱾ ᱦᱮᱸ, ᱟᱫᱚ ᱟᱹᱰᱤ ᱢᱚᱡᱽ ᱱᱚᱰᱮ ᱟᱥᱤᱨᱵᱟᱫᱽ ᱤᱧ ᱠᱚᱭ ᱠᱮᱫᱟ ᱟᱨ ᱦᱚᱲᱢᱚ ᱨᱮᱦᱚᱸ ᱛᱷᱚᱲᱟ ᱫᱟᱲᱮᱧ ᱟᱹᱭᱠᱟᱹᱣ ᱠᱮᱫᱟ᱾ ᱟᱨ ᱯᱟᱥᱮᱡ ᱤᱧ ᱵᱩᱡᱷᱟᱹᱣᱟ ᱡᱮ ᱱᱚᱣᱟ ᱚᱠᱟ 1932 ᱟᱫᱷᱟᱨᱤᱛ ᱥᱛᱷᱟᱱᱤᱭᱚ ᱱᱤᱛᱤ ᱟᱨ ᱠᱷᱟᱹᱛᱤᱭᱟᱱ ᱟᱫᱷᱟᱨᱤᱛ ᱱᱤᱭᱳᱡᱚᱱ ᱱᱤᱛᱤ, ᱱᱚᱣᱟ ᱚᱠᱟ ᱠᱟᱫᱚᱢᱤᱧ ᱞᱟᱦᱟ ᱟᱠᱟᱫᱟ, ᱱᱤᱥᱪᱤᱛ ᱛᱚᱨ ᱛᱮ ᱱᱚᱣᱟ ᱨᱮ ᱤᱧ ᱥᱚᱯᱷᱚᱞᱤᱧ ᱧᱟᱢᱟ᱾ ᱡᱷᱟᱲᱠᱷᱚᱸᱰ ᱨᱮᱭᱟᱜ ᱠᱚᱱᱟ ᱠᱚᱱᱟᱢ ᱪᱟᱞᱟᱜᱼᱟ, ᱥᱟᱱᱟᱢ ᱴᱚᱞᱟ, ᱥᱟᱱᱟᱢ ᱟᱹᱛᱩᱢ ᱫᱟᱬᱟᱱᱟ, ᱱᱚᱣᱟ ᱠᱚᱭ ᱠᱟᱛᱮ ᱱᱚᱰᱮ ᱠᱷᱚᱱᱮᱢ ᱪᱟᱞᱟᱜ ᱠᱟᱱᱟ᱾ ᱪᱮᱫ ᱭᱳᱡᱽᱱᱟ ᱢᱮᱱᱟᱜ ᱛᱟᱢᱟ? ᱪᱮᱫ ᱞᱮᱠᱟᱢ ᱥᱟᱱᱟᱢ ᱦᱚᱲᱮᱢ ᱚᱱᱟ ᱢᱤᱫ ᱢᱚᱧᱪ ᱨᱮ, ᱢᱤᱫ ᱟᱠᱷᱲᱟ ᱨᱮᱢ ᱟᱹᱜᱩ ᱠᱚᱣᱟ? ᱱᱤᱛᱚᱜ ᱫᱚ ᱤᱧᱤᱧ ᱜᱷᱳᱥᱱᱟ ᱴᱷᱤᱠ ᱟᱠᱟᱫᱟ ᱡᱮ ᱡᱟᱦᱟᱸᱭ ᱜᱮ ᱡᱟᱦᱟᱸ ᱛᱤᱱᱟᱹᱜ ᱥᱚᱝᱜᱚᱴᱷᱚᱱ ᱨᱮ, ᱡᱩᱫᱟᱹ ᱡᱩᱫᱟᱹ ᱥᱚᱝᱜᱚᱴᱷᱚᱱ ᱨᱮ ᱢᱮᱱᱟᱜ ᱠᱚᱣᱟ ᱥᱮ ᱡᱩᱫᱟᱹ ᱡᱩᱫᱟᱹ ᱫᱚᱞ ᱨᱮ ᱢᱮᱱᱟᱜ ᱠᱚᱣᱟ, ᱡᱩᱫᱟᱹ ᱡᱩᱫᱟᱹ ᱯᱟᱨᱴᱤ ᱨᱮ ᱢᱮᱱᱟᱜ ᱠᱚᱣᱟ, ᱚᱱᱟ ᱠᱷᱚᱱ ᱦᱟᱹᱴ ᱠᱟᱛᱮ, ᱚᱱᱟ ᱠᱷᱚᱱ ᱵᱟᱹᱜᱤ ᱠᱟᱛᱮ, ᱚᱱᱟ ᱫᱮᱭᱟ ᱠᱟᱛᱮ ᱛᱮᱦᱮᱧ ᱡᱚᱛᱚ ᱦᱚᱲ ᱢᱤᱫ ᱢᱚᱧᱪ ᱨᱮ ᱦᱤᱡᱩᱜ ᱨᱮᱭᱟᱜ ᱤᱧ ᱜᱚᱴᱟᱣ ᱠᱟᱫᱟ᱾ ᱟᱨ ᱡᱚᱛᱚ ᱦᱚᱲᱤᱧ ᱠᱷᱚᱵᱚᱨ ᱟᱠᱚ ᱠᱟᱱᱟ ᱟᱨ ᱡᱚᱛᱚ ᱦᱚᱲᱤᱧ ᱡᱚᱦᱟᱨ ᱠᱟᱛᱮᱧ ᱢᱮᱛᱟᱣ ᱠᱟᱱᱟ ᱡᱮ ᱞᱟᱹᱲᱦᱟᱹᱭ ᱫᱚ ᱢᱤᱫ ᱠᱟᱱ ᱜᱮᱛᱟᱵᱚᱱᱟ, ᱢᱮᱱᱠᱷᱟᱱ ᱡᱩᱫᱟᱹ ᱡᱩᱫᱟᱹ ᱢᱚᱧᱪ ᱨᱮᱵᱚᱱ ᱞᱟᱹᱲᱦᱟᱹᱭ ᱠᱷᱟᱱ ᱫᱚ ᱟᱵᱚ ᱵᱚᱱ ᱠᱚᱢᱡᱳᱨᱚᱜᱼᱟ᱾ ᱚᱱᱟ ᱤᱭᱟᱹᱛᱮ ᱤᱧᱟᱹᱜ ᱠᱟᱱᱟ ᱡᱮ ᱯᱟᱦᱞᱮ ᱢᱟᱴᱤ ᱵᱚᱱ ᱵᱟᱧᱪᱟᱣᱟ, ᱤᱱᱟᱹ ᱵᱟᱫᱽ ᱯᱟᱨᱴᱤ ᱦᱩᱭᱩᱜᱼᱟ ᱱᱟᱦᱟᱜ᱾ ᱟᱢ ᱥᱚᱸᱜᱮ ᱢᱮᱱᱟᱭᱟ ᱡᱷᱟᱲᱠᱷᱚᱸᱰ ᱟᱱᱫᱳᱞᱚᱱᱠᱟᱨᱤ᱾ ᱪᱮᱫ ᱟᱱᱫᱳᱞᱚᱱᱠᱟᱨᱤ ᱦᱚᱲ ᱦᱚᱸ ᱥᱟᱱᱟᱢᱮᱢ ᱥᱚᱸᱜᱮ ᱠᱚᱣᱟ, ᱡᱟᱨᱣᱟ ᱠᱚᱣᱟ ᱠᱚ ᱡᱷᱟᱲᱠᱷᱚᱸᱰ ᱞᱟᱹᱜᱤᱫ? ᱴᱳᱴᱟᱞ ᱡᱚᱛᱚ ᱡᱮᱞᱟ ᱨᱮᱱ ᱤᱧ ᱱᱮᱦᱚᱨ ᱟᱠᱟᱫ ᱠᱚᱣᱟ ᱟᱨ ᱛᱮᱦᱮᱧ ᱱᱟᱦᱟᱜ ᱤᱧ ᱯᱨᱮᱥ ᱠᱚᱱᱯᱷᱟᱨᱮᱱᱥᱟ, ᱚᱱᱟ ᱢᱟᱫᱽᱫᱷᱚᱢ ᱛᱮ ᱡᱚᱛᱚᱧ ᱱᱮᱣᱛᱟ ᱠᱚᱣᱟ᱾ ᱟᱨ 12 ᱛᱟᱹᱨᱤᱠᱷ ᱚᱠᱟ ᱛᱚᱭ ᱠᱟᱱᱟ ᱱᱚᱰᱮ ᱵᱤᱫᱷᱟᱱ ᱥᱚᱵᱷᱟ ᱨᱮ, ᱱᱚᱰᱮ ᱜᱮ ᱱᱟᱦᱟᱜ ᱡᱚᱛᱚ ᱦᱚᱲᱤᱧ ᱦᱚᱦᱚ ᱟᱠᱚ ᱠᱟᱱᱟ᱾ ᱱᱚᱣᱟ ᱯᱩᱨᱟᱹ 13 ᱡᱮᱞᱟ ᱨᱮᱱ ᱠᱚ ᱦᱤᱡᱩᱜᱼᱟ ᱟᱨ ᱩᱱᱠᱩᱣᱟᱜ ᱨᱚᱱᱱᱤᱛᱤ, ᱤᱧᱟᱹᱜ ᱨᱚᱱᱱᱤᱛᱤ ᱡᱚᱛᱚ ᱢᱤᱞᱟᱹᱣ ᱠᱟᱛᱮ ᱱᱚᱣᱟ ᱞᱟᱹᱲᱦᱟᱹᱭ ᱫᱚᱧ ᱞᱟᱦᱟᱭᱟ᱾ ᱢᱤᱫᱴᱮᱱ ᱠᱷᱟᱛᱤᱭᱟᱱᱤ ᱡᱷᱟᱲᱠᱷᱚᱸᱰᱤ ᱯᱟᱨᱴᱤ ᱵᱮᱱᱟᱣ ᱠᱟᱱᱟ, ᱚᱱᱟ ᱯᱟᱨᱴᱤ ᱨᱮ ᱥᱮᱞᱮᱫᱚᱜᱼᱟ ᱥᱮ ᱚᱱᱟ ᱯᱟᱨᱴᱤ ᱨᱮᱱ ᱦᱚᱲ ᱦᱚᱸᱢ ᱱᱮᱣᱛᱟ ᱠᱚᱣᱟ? ᱵᱟᱝ, ᱵᱟᱝ, ᱚᱱᱟ ᱯᱟᱨᱴᱤ ᱨᱮ ᱤᱧ ᱫᱚ ᱯᱟᱨᱴᱤ ᱫᱚ ᱵᱟᱝ, ᱯᱟᱹᱦᱤᱞ ᱫᱚ ᱠᱟᱱᱟ, ᱟᱥᱚᱞ ᱫᱚ ᱠᱟᱱᱟ ᱢᱩᱫᱽᱫᱟ᱾ ᱯᱟᱨᱴᱤ ᱠᱷᱚᱱ ᱞᱟᱹᱴᱩᱣᱟ ᱢᱩᱫᱽᱫᱟ᱾ ᱱᱚᱣᱟ ᱢᱩᱫᱽᱫᱟ ᱨᱮ ᱡᱚᱛᱚ ᱦᱚᱲ ᱢᱤᱫ ᱦᱩᱭᱩᱜᱼᱟ, ᱱᱚᱣᱟ ᱜᱮ ᱤᱧᱟᱹᱜ ᱥᱟᱸᱫᱮᱥ ᱫᱚ᱾ ᱦᱮᱸ᱾ ᱟᱪᱪᱷᱟ, ᱜᱩᱨᱩᱡᱤ ᱥᱚᱸᱜᱮ ᱭᱟ ᱦᱮᱢᱚᱱᱛ ᱥᱚᱸᱜᱮ ᱱᱚᱛᱮ ᱡᱟᱦᱟᱱ ᱜᱟᱞᱢᱟᱨᱟᱣ ᱦᱩᱭ ᱠᱟᱱᱟ ᱥᱩᱨ ᱫᱤᱱ ᱨᱮ ᱟᱢᱟᱜ ᱟᱱᱫᱳᱞᱚᱱ ᱨᱮ ᱩᱰᱩᱠ ᱠᱟᱛᱮ? ᱜᱟᱞᱢᱟᱨᱟᱣ ᱫᱚ ᱵᱟᱝ ᱦᱩᱭ ᱠᱟᱱᱟ, ᱮᱭᱥᱮ ᱫᱚ ᱪᱤᱴᱷᱤ ᱫᱚᱧ ᱚᱞ ᱟᱠᱟᱫᱼᱟ, ᱢᱟᱱᱚᱛᱟᱱ ᱵᱟᱵᱟ ᱜᱩᱨᱩᱡᱤ ᱦᱚᱸᱧ ᱚᱞ ᱟᱠᱟᱫᱮᱭᱟ ᱟᱨ ᱢᱟᱱᱚᱛᱟᱱ ᱢᱩᱠᱷᱭᱚᱢᱚᱱᱛᱨᱤ ᱦᱚᱸᱧ ᱚᱞ ᱟᱠᱟᱫᱮᱭᱟ᱾ ᱟᱨᱤᱧ ᱯᱨᱚᱭᱟᱥᱟ, ᱛᱮᱦᱮᱧ ᱵᱟᱝᱠᱷᱟᱱ ᱜᱟᱯᱟ ᱪᱟᱞᱟᱣ ᱠᱟᱛᱮ ᱜᱩᱨᱩᱡᱤ ᱴᱷᱮᱱ ᱤᱧ ᱧᱟᱯᱟᱢᱚᱜ ᱟᱹᱧ ᱟᱨ ᱩᱱᱤ ᱴᱷᱮᱱ ᱠᱷᱚᱱ ᱦᱚᱸ ᱟᱥᱤᱨᱵᱟᱫᱽ ᱤᱧ ᱦᱟᱛᱟᱣᱟ᱾ ᱜᱩᱨᱩᱡᱤᱭᱟᱜ ᱯᱷᱳᱴᱳ ᱞᱟᱜᱟᱣ ᱠᱚ ᱢᱟᱱᱟᱭᱮᱫ ᱢᱮ ᱛᱟᱦᱮᱱᱟ, ᱵᱟᱠᱚ ᱞᱟᱜᱟᱣ ᱦᱚᱪᱚᱣᱟᱢ ᱠᱟᱱ ᱛᱟᱦᱮᱱᱟ ᱯᱟᱨᱴᱤ ᱨᱮᱱ ᱦᱚᱲ᱾ ᱧᱮᱞ ᱯᱮ, ᱯᱷᱳᱴᱳ ᱞᱟᱜᱟᱣ ᱫᱚ ᱱᱚᱣᱟ ᱫᱚ ᱪᱮᱫᱟᱜ ᱠᱚ ᱨᱚᱲ ᱮᱫᱟ, ᱱᱚᱣᱟ ᱠᱟᱛᱷᱟ ᱫᱚ ᱵᱩᱡᱷᱟᱹᱣ ᱵᱟᱝ᱾ ᱡᱮ ᱡᱟᱦᱟᱸᱭ ᱜᱮ ᱟᱞᱟᱜᱽ ᱟᱞᱟᱜᱽ ᱢᱟᱡᱷᱟᱵ ᱨᱮᱱ ᱦᱚᱲ ᱢᱮᱱᱟᱜ ᱵᱚᱱᱟ, ᱚᱠᱚᱭ ᱫᱚ ᱯᱩᱡᱟᱹ ᱯᱟᱴ ᱣᱟᱞᱟ ᱦᱚᱲ ᱢᱮᱱᱟᱜ ᱵᱚᱱᱟ, ᱟᱫᱚ ᱪᱮᱠᱟ ᱩᱱᱠᱩ ᱠᱩᱞᱤ ᱠᱟᱛᱮ ᱵᱚᱱ ᱯᱩᱡᱟᱹᱭᱮᱫᱟ? ᱱᱚᱣᱟ ᱫᱚ ᱟᱹᱰᱤ ᱜᱚᱡᱚᱵ ᱨᱮᱭᱟᱜ ᱠᱟᱛᱷᱟ ᱠᱟᱱᱟ᱾ ᱟᱨ ᱜᱩᱨᱩᱡᱤ ᱫᱚ ᱤᱧᱨᱮᱱ ᱢᱟᱨᱟᱝ ᱦᱚᱲ ᱠᱟᱱᱟ, ᱢᱟᱨᱟᱝ ᱜᱩᱨᱩ ᱠᱟᱱ ᱛᱤᱧᱟᱭ᱾ ᱟᱨ ᱤᱧ ᱨᱮᱱ ᱫᱚ ᱵᱟᱝ, ᱯᱩᱨᱟᱹ ᱡᱷᱟᱲᱠᱷᱚᱸᱰ ᱨᱮᱱ ᱩᱱᱤ ᱱᱮᱛᱟ ᱠᱟᱱᱟᱭ, ᱯᱩᱨᱟᱹ ᱡᱷᱟᱲᱠᱷᱚᱸᱰ ᱨᱮᱱ ᱜᱩᱨᱩ ᱠᱟᱱᱟᱭ᱾ ᱟᱨ ᱛᱤᱦᱤᱧ ᱩᱱᱤᱭᱟᱜ ᱯᱷᱳᱴᱳᱧ ᱞᱟᱜᱟᱣᱟ, ᱱᱚᱣᱟ ᱛᱮᱦᱚᱸ ᱦᱚᱲ ᱠᱚ ᱛᱟᱠᱞᱤᱯ ᱠᱚ ᱟᱹᱭᱠᱟᱹᱣ ᱮᱫᱟ᱾ ᱪᱮᱫᱟᱜ? ᱟᱨ ᱱᱚᱣᱟ ᱯᱟᱨᱴᱤ ᱨᱮ ᱢᱤᱱᱟᱹᱧᱟ, ᱟᱨ ᱯᱟᱨᱴᱤ ᱨᱮ ᱵᱟᱹᱧ ᱛᱟᱦᱮᱸ ᱨᱮᱦᱚᱸ, ᱮᱱᱦᱚᱸ ᱚᱠᱟ ᱦᱤᱞᱳᱜ ᱵᱟᱹᱧ ᱛᱟᱦᱮᱸ ᱨᱮᱦᱚᱸ, ᱮᱱᱦᱚᱸ ᱜᱩᱨᱩᱡᱤ ᱫᱚ ᱵᱟᱹᱧ ᱵᱤᱜᱟᱹ ᱫᱟᱲᱮᱭᱟᱭᱟ᱾ ᱩᱱᱤᱭᱟᱜ ᱫᱤᱞ ᱨᱮ ᱢᱮᱱᱟᱜᱼᱟ, ᱚᱸᱰᱮᱧ ᱥᱟᱡᱟᱣ ᱠᱟᱫᱮᱭᱟ, ᱵᱩᱡᱷᱟᱹᱣ? ᱟᱨ ᱫᱤᱱᱟᱹᱢ ᱜᱮ ᱤᱧ ᱫᱚᱧ ᱩᱰᱩᱠᱚᱜᱼᱟ ᱥᱮᱛᱟᱜ ᱨᱮ, ᱵᱮᱨᱮᱫ ᱛᱚᱨᱟ ᱡᱚᱛᱚ ᱠᱷᱚᱡ ᱞᱟᱦᱟᱨᱮ ᱜᱩᱨᱩᱡᱤᱭᱟᱜ ᱡᱟᱸᱜᱟ ᱢᱚᱱᱮ ᱢᱚᱱᱮ ᱛᱮᱧ ᱡᱚᱴᱮᱫ ᱮ ᱠᱟᱱᱟ, ᱰᱚᱵᱚᱜ ᱟᱭ ᱠᱟᱱᱟ᱾ ᱤᱱᱟᱹ ᱵᱟᱫᱽ ᱜᱮᱧ ᱩᱰᱩᱠᱚᱜ ᱠᱟᱱᱟ᱾ ᱟᱯᱮ ᱥᱚᱸᱜᱮ ᱯᱮ ᱮᱢᱟᱣᱟᱭᱟ, ᱟᱯᱮ ᱥᱚᱸᱜᱮ ᱦᱩᱭᱩᱜᱼᱟ ᱱᱚᱣᱟ ᱟᱱᱫᱳᱞᱚᱱ ᱨᱮ? ᱢᱤᱫᱴᱮᱡ ᱢᱮᱱ ᱜᱟᱱᱚᱜᱼᱟ, ᱞᱚᱵᱤᱱ ᱵᱟᱹᱵᱩ ᱫᱚ ᱵᱤᱨ ᱵᱤᱨᱥᱟ ᱥᱮ ᱥᱤᱫᱩ ᱠᱟᱹᱱᱩ ᱥᱮ ᱛᱤᱞᱠᱟ ᱛᱟᱭᱚᱢ ᱡᱟᱦᱟᱸᱭ ᱛᱤᱦᱤᱧ ᱡᱷᱟᱲᱠᱷᱚᱸᱰ ᱱᱚᱣᱟ ᱱᱤᱞᱟᱹᱢᱚᱜ ᱠᱟᱱ ᱞᱮᱠᱟ, ᱠᱷᱟᱹᱛᱤᱭᱟᱹᱱ ᱪᱟᱵᱟᱜ ᱠᱟᱱ, ᱡᱩᱢᱤ ᱪᱟᱵᱟᱜ ᱠᱟᱱ ᱨᱮ ᱢᱤᱫᱴᱮᱱ ᱚᱱᱠᱟᱱᱤᱡ, ᱩᱱᱠᱩ ᱵᱚᱸᱜᱟ ᱫᱟᱲᱮ ᱞᱮᱠᱟᱱᱤᱡ ᱢᱤᱫᱴᱮᱱ ᱫᱟᱲᱮᱭᱟᱱᱤᱡ ᱦᱚᱲ ᱞᱟᱦᱟᱣ ᱟᱠᱟᱱᱟᱭ᱾ ᱦᱟᱥᱟ ᱥᱮ ᱡᱟᱭᱜᱟ ᱵᱟᱧᱪᱟᱣ, ᱡᱟᱦᱟᱸ ᱠᱷᱟᱹᱛᱤᱭᱟᱹᱱ ᱵᱟᱧᱪᱟᱜᱼᱟ, ᱚᱱᱟ ᱠᱷᱟᱹᱛᱤᱭᱟᱹᱱ ᱵᱟᱧᱪᱟᱣ᱾ ᱜᱩᱨᱩᱡᱤ ᱦᱚᱸ ᱚᱱᱟ ᱟᱫᱷᱟᱨ ᱛᱮᱜᱮ ᱛᱤᱦᱤᱧ ᱫᱷᱟᱹᱵᱤᱡ ᱛᱮ ᱱᱚᱣᱟ ᱥᱟᱛᱛᱟ ᱦᱟᱹᱵᱤᱡ ᱮ ᱥᱮᱴᱮᱨ ᱞᱮᱱᱟ᱾ ᱟᱨ ᱛᱤᱦᱤᱧ ᱱᱚᱣᱟ ᱵᱟᱝ ᱵᱟᱧᱪᱟᱜ ᱠᱷᱟᱱ ᱟᱵᱚ ᱵᱚᱱ ᱪᱟᱵᱟᱜᱼᱟ᱾ ᱞᱚᱵᱤᱱ ᱦᱮᱢᱵᱨᱚᱢ ᱫᱚ ᱵᱟᱝ, ᱢᱤᱫᱴᱮᱡ ᱢᱩᱫᱽᱫᱟ ᱠᱟᱱᱟ ᱟᱨ ᱡᱷᱟᱲᱠᱷᱚᱸᱰ ᱨᱮᱱ ᱥᱮᱨ ᱠᱟᱱᱟᱭ᱾ ᱱᱩᱭ ᱛᱟᱭᱚᱢ ᱨᱮ ᱤᱧ ᱢᱚᱛᱚ ᱫᱚ ᱵᱟᱝ, ᱟᱞᱮ ᱢᱚᱛᱚ ᱫᱚ ᱵᱟᱝ, ᱡᱚᱛᱚ ᱡᱷᱟᱲᱠᱷᱚᱸᱰᱤ ᱡᱟᱦᱟᱸᱭ ᱱᱚᱰᱮᱱ ᱠᱚ ᱢᱩᱞᱵᱟᱥᱤ ᱠᱟᱱᱟ ᱠᱚ, ᱡᱚᱛᱚ ᱦᱚᱲ ᱠᱚ ᱜᱚᱲᱚᱣᱟᱭᱟ᱾ ᱱᱚᱣᱟ ᱟᱥᱟ ᱵᱷᱚᱨᱥᱟ ᱠᱟᱛᱮ ᱜᱮ ᱟᱞᱮ ᱱᱩᱭᱟᱜ ᱞᱮ ᱜᱚᱲᱚ ᱠᱟᱱᱟ᱾ क्या लगता है कि लोबिन जी ने जो बात उठाई है, जो मुद्दा उठाया है, ये इन मुद्दों को लेकर के झारखंड में एक नई ताकत तैयार हो? भगवान बिरसा मुंडा का जो सपना था, हम लोग कहते हैं कि हमारे शहीदों का जो सपना था, हमारे पुरखों का जो सपना था, आज उस सपनों को साकार करने के लिए आज लोबिन दा ने जिस तरह से अपना कदम बढ़ाया है, इसके हम लोग पूरा स्वागत करते हैं। और हम लोग चाहते हैं कि ईश्वर की कृपा इस पर बरसे। भगवान राम मंदिर जो यहाँ ऐतिहासिक मंदिर है, यहाँ से भी बिरसा जी ने जो शक्ति प्राप्त किया था, तो हम लोग भी प्रार्थना करते हैं और हम लोग भी पूरा आदिवासी मूलवासी सब लोगों का दुआ और यहाँ का मंदिर का भी जो कृपा है लोबिन बाबू को मिले, और जो सदियों से हम लोग के साथ में जो अन्याय, अत्याचार, शोषण और जिस तरह का वातावरण का यहाँ पर निर्माण हो रहा है अलग राज्य बनने के बाद में भी, वास्तव में राज्य आदिवासी मूलवासियों का लगे, इस तरह के व्यवहारिक नीतियाँ सब बने। पहला खतियान के आधार पर यहाँ पर नीति लगना चाहिए था। अभी संथाली भाषा को भी जो आठवीं अनुसूची में शामिल हो गया है, उसको अभी लिखा पढ़ी में भी यहाँ पर आना चाहिए था, क्योंकि आठवीं अनुसूची में शामिल हो गया। उसी तरह से यहाँ नागपुरी, नागवंशी राजाओं का राजभाषा था, उस समय था, लेकिन किन किन भाषाओं को यहाँ जबरदस्ती थोपा जा रहा है, हम लोग का एक पहचान मिटाने का साजिश, षड्यंत्र किया जा रहा है। तो ऐसे परिस्थिति में भगवान बिरसा मुंडा एक लड़ाई जो लड़ करके गए थे, अबुआ दिसुम अबुआ राज, तो उसी का दिशा में जो कदम बढ़ाए हैं लोबिन बाबू, हम लोग पूरे सारे झारखंड के लोग, यहाँ के आदिवासी मूलवासी लोबिन बाबू के साथ हैं और हम लोग पूरा अंतिम दम तक, जिस तरह से भगवान बिरसा मुंडा ने हथियार उठाया था, तीर धनुष उठाया था, तो हम लोग भी लोबिन बाबू के साथ में तीर धनुष लेकर के चलने के लिए तैयार हैं। ᱛᱚᱵᱮ ᱱᱩᱠᱩ ᱥᱟᱱᱟᱢ ᱢᱟᱨᱮ ᱟᱱᱫᱳᱞᱚᱱᱠᱟᱨᱤ ᱠᱚ, ᱡᱷᱟᱲᱠᱷᱚᱸᱰ ᱞᱟᱹᱜᱤᱫ ᱞᱟᱹᱲᱦᱟᱹᱭ ᱞᱮᱱ ᱠᱟᱱ ᱦᱚᱲ ᱠᱚᱦᱚᱸ ᱱᱚᱰᱮ ᱠᱚ ᱡᱟᱨᱣᱟᱭᱮᱱᱟ ᱟᱨ ᱞᱚᱵᱤᱱ ᱦᱮᱢᱵᱨᱚᱢ ᱥᱚᱸᱜᱮ ᱡᱷᱟᱲᱠᱷᱚᱸᱰ ᱨᱮ ᱢᱤᱫᱴᱮᱱ ᱟᱨᱦᱚᱸ ᱱᱟᱣᱟ ᱜᱚᱨᱟᱛᱮ ᱟᱱᱫᱳᱞᱚᱱ ᱨᱮᱭᱟᱜ ᱥᱟᱯᱲᱟᱣ ᱠᱚ ᱫᱚᱦᱚ ᱟᱠᱟᱫᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱡᱷᱟᱲᱠᱷᱚᱸᱰ ᱨᱮᱱ ᱟᱹᱫᱤᱢ ᱠᱚ ᱦᱚᱠ ᱟᱹᱭᱫᱟᱹᱨ ᱧᱟᱢ ᱦᱚᱪᱚ ᱠᱚ ᱞᱟᱹᱜᱤᱫ ᱛᱮ ᱟᱨ ᱩᱱᱠᱩᱣᱟᱜ, ᱟᱹᱫᱤᱢ ᱠᱚᱣᱟᱜ ᱟᱹᱰᱤ ᱟᱭᱢᱟ ᱫᱟᱹᱵᱤ ᱠᱚ ᱟᱛᱮ ᱞᱚᱵᱤᱱ ᱦᱮᱢᱵᱨᱚᱢ ᱜᱚᱴᱟ ᱡᱷᱟᱲᱠᱷᱚᱸᱰ ᱮ ᱫᱟᱬᱟᱱ ᱞᱟᱹᱜᱤᱫᱼᱟ᱾ ᱟᱨ ᱛᱤᱱ ᱫᱷᱟᱹᱵᱤᱡ ᱛᱮ ᱱᱚᱣᱟ ᱠᱚ ᱫᱟᱹᱵᱤ ᱵᱟᱝ ᱯᱩᱨᱟᱹᱜ ᱠᱟᱱᱟ, ᱩᱱ ᱫᱷᱟᱹᱵᱤᱡ ᱛᱮ ᱩᱱᱤ ᱚᱲᱟᱜ ᱵᱟᱭ ᱨᱩᱣᱟᱹᱲᱟ᱾ ᱟᱨ ᱩᱱᱤ ᱥᱟᱞᱟᱜ ᱜᱮ ᱛᱮᱦᱮᱧ ᱮ ᱨᱚᱯᱚᱲ ᱟᱠᱟᱱᱟᱭ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱩᱨᱮᱱᱫᱨᱚ ᱥᱚᱨᱮᱱ᱾ ᱟᱨ ᱥᱩᱨᱮᱱᱫᱨᱚ ᱥᱚᱨᱮᱱ ᱜᱚᱢᱠᱮ ᱱᱤᱛᱚᱜ ᱤᱧ ᱥᱟᱞᱟᱜ ᱞᱟᱭᱤᱵᱷ ᱡᱚᱯᱲᱟᱣ ᱢᱮᱱᱟᱭᱟ ᱟᱨ ᱱᱚᱣᱟ ᱵᱟᱵᱚᱛ ᱛᱮᱜᱮ ᱩᱱᱤ ᱥᱟᱶᱛᱮ ᱥᱟᱢᱮᱞᱟᱭ ᱥᱟᱺᱦᱤᱡ ᱵᱚᱱ ᱜᱟᱯᱟᱞ ᱢᱟᱨᱟᱣᱟ᱾ ᱜᱚᱢᱠᱮ ᱡᱚᱦᱟᱨ ᱜᱮ᱾ ᱡᱚᱦᱟᱨ᱾ ᱡᱷᱟᱲᱠᱷᱚᱸᱰ ᱨᱮᱱ ᱵᱤᱫᱷᱟᱭᱚᱠ ᱡᱟᱦᱟᱸᱭ ᱞᱚᱵᱤᱱ ᱦᱮᱢᱵᱨᱚᱢ ᱚᱲᱟᱜ ᱠᱷᱚᱱᱮ ᱩᱰᱩᱠ ᱟᱠᱟᱱᱟ ᱟᱹᱫᱤᱢ ᱠᱚ ᱦᱚᱠ ᱟᱹᱭᱫᱟᱹᱨ ᱧᱟᱢ ᱦᱚᱪᱚ ᱠᱚ ᱞᱟᱹᱜᱤᱫ ᱛᱮ, ᱱᱚᱣᱟ ᱨᱮᱭᱟᱜ ᱪᱮᱫ ᱯᱨᱚᱛᱤᱠᱨᱤᱭᱟ ᱦᱤᱡᱩᱜ ᱠᱟᱱᱟ ᱡᱮᱮᱢᱮᱢ ᱥᱚᱨᱠᱟᱨ ᱯᱟᱦᱴᱟ ᱥᱮᱱ ᱠᱷᱚᱱ, ᱦᱮᱢᱚᱱᱛ ᱥᱚᱨᱮᱱ ᱥᱚᱨᱠᱟᱨ ᱴᱷᱮᱱ ᱠᱷᱚᱱ ᱱᱚᱣᱟ ᱨᱮᱭᱟᱜ ᱪᱮᱫ ᱯᱨᱚᱛᱤᱠᱨᱤᱭᱟ? ᱱᱤᱛ ᱡᱟᱦᱟᱱ ᱯᱨᱚᱛᱤᱠᱨᱤᱭᱟ ᱵᱟᱹᱱᱩᱜᱼᱟ ᱚᱱᱛᱮ ᱠᱷᱚᱱ᱾ ᱱᱚᱣᱟ ᱡᱟᱹᱨᱩᱲ ᱢᱮᱱᱟᱜᱼᱟ ᱡᱮ ᱞᱳᱠᱥᱚᱵᱷᱟ, ᱨᱟᱡᱽᱥᱚᱵᱷᱟ ᱨᱮᱭᱟᱜ ᱥᱮᱥᱚᱱ, ᱱᱚᱣᱟ ᱵᱟᱡᱮᱴ ᱥᱮᱥᱚᱱ ᱪᱟᱵᱟᱣ ᱠᱟᱱᱟ᱾ ᱥᱤᱵᱩ ᱥᱚᱨᱮᱱ ᱨᱟᱸᱪᱤ ᱨᱩᱣᱟᱹᱲᱚᱜ ᱠᱟᱱᱟᱭ ᱦᱟᱸᱜ, ᱟᱨ ᱥᱤᱵᱩ ᱥᱚᱨᱮᱱ ᱥᱚᱸᱜᱮ ᱜᱮ ᱧᱟᱯᱟᱢᱟ ᱞᱚᱵᱤᱱ ᱦᱮᱢᱵᱨᱚᱢ᱾ ᱞᱚᱵᱤᱱ ᱦᱮᱢᱵᱨᱚᱢᱟᱜ ᱢᱮᱱ ᱡᱚᱝ ᱠᱟᱱᱟ ᱡᱮ ᱛᱤᱱ ᱦᱟᱹᱵᱤᱡ, ᱭᱟ ᱛᱚ ᱥᱤᱵᱩ ᱥᱚᱨᱮᱱ ᱥᱚᱸᱜᱮ ᱜᱮ ᱧᱟᱯᱟᱢᱟ, ᱟᱨ ᱟᱜᱟᱨ ᱦᱮᱢᱚᱱᱛ ᱥᱚᱨᱮᱱ ᱥᱚᱸᱜᱮ ᱧᱟᱯᱟᱢ ᱠᱷᱟᱱ ᱩᱱ ᱛᱚᱵᱮᱧ ᱧᱟᱯᱟᱢᱮᱭᱟ ᱛᱤᱨᱮ ᱩᱱᱤ ᱞᱤᱠᱷᱤᱛ ᱛᱚᱨ ᱨᱮ ᱟᱥᱣᱟᱥᱚᱱ ᱮ ᱮᱢᱚᱜᱼᱟ ᱡᱮ ᱱᱩᱱᱟᱹᱜ ᱫᱤᱱ ᱵᱷᱤᱛᱨᱤ ᱛᱮ ᱥᱯᱮᱥᱟᱞ ᱥᱚᱛᱨᱚᱧ ᱦᱚᱦᱚ ᱠᱟᱛᱮ ᱥᱛᱷᱟᱱᱤᱭ ᱱᱤᱛᱤ ᱨᱮ ᱰᱤᱵᱮᱴ ᱤᱧ ᱫᱚᱦᱚᱭᱟ ᱵᱤᱫᱷᱟᱱᱥᱚᱵᱷᱟ ᱵᱷᱤᱛᱨᱤ ᱨᱮ᱾ ᱟᱨ ᱚᱱᱟ ᱰᱤᱵᱮᱴ ᱠᱟᱛᱮ, ᱤᱱᱟᱹ ᱠᱟᱛᱮ ᱜᱮ ᱟᱜᱟᱨ ᱱᱚᱣᱟ ᱟᱥᱣᱟᱥᱚᱱ, ᱞᱤᱠᱷᱤᱛ ᱟᱥᱣᱟᱥᱚᱱ ᱮ ᱤᱢᱟᱹᱧ ᱠᱷᱟᱱ ᱛᱚᱵᱮ ᱜᱤᱧ ᱧᱟᱯᱟᱢᱟ᱾ ᱛᱚ ᱱᱤᱛ ᱦᱟᱹᱵᱤᱡ ᱚᱱᱛᱮ ᱠᱷᱚᱱ, ᱭᱟᱱᱤ ᱥᱚᱨᱠᱟᱨ ᱥᱮᱫ ᱠᱷᱚᱱ ᱭᱟ ᱦᱮᱢᱚᱱᱛ ᱥᱚᱨᱮᱱ ᱥᱮᱫ ᱠᱷᱚᱱ, ᱯᱟᱨᱴᱤ ᱥᱮᱫ ᱠᱷᱚᱱ ᱡᱟᱦᱟᱱ ᱨᱤᱭᱮᱠᱥᱚᱱ ᱵᱟᱝ ᱦᱮᱡ ᱠᱟᱱᱟ᱾ ᱱᱚᱣᱟ ᱡᱟᱹᱨᱩᱲ ᱠᱟᱱᱟ ᱡᱮ ᱛᱷᱚᱲᱟ ᱫᱤᱱ ᱢᱟᱲᱟᱝ ᱥᱴᱤᱯᱷᱟᱱ ᱢᱟᱨᱟᱱᱰᱤ ᱯᱨᱮᱥ ᱠᱚᱱᱯᱷᱟᱨᱮᱱᱥ ᱞᱮᱫᱟᱭ᱾ ᱥᱴᱤᱯᱷᱟᱱ ᱢᱟᱨᱟᱱᱰᱤ ᱨᱚᱲ ᱞᱮᱫᱟᱭ ᱡᱮ ᱩᱱᱤᱭᱟᱜ ᱥᱚᱵᱷᱟ ᱨᱮ, ᱩᱱᱤᱭᱟᱜ ᱯᱨᱳᱜᱨᱟᱢ ᱨᱮ, ᱠᱟᱨᱭᱚᱠᱨᱚᱢ ᱨᱮ ᱦᱚᱲ ᱠᱚ ᱵᱟᱠᱚ ᱥᱮᱴᱮᱨ ᱞᱮᱱᱟ ᱟᱨ ᱯᱟᱨᱴᱤ ᱵᱤᱨᱳᱫᱷᱤ ᱠᱟᱹᱢᱤ ᱠᱟᱱᱟ ᱞᱚᱵᱤᱱ ᱦᱮᱢᱵᱨᱚᱢ᱾ ᱛᱚ ᱚᱱᱟ ᱠᱚ ᱨᱮᱭᱟᱜ ᱦᱚᱸ ᱱᱩᱭ ᱟᱡ ᱥᱮᱫ ᱠᱷᱚᱱ ᱞᱟᱹᱭ ᱥᱟᱯᱷᱟ ᱠᱮᱫᱟ, ᱱᱩᱭ ᱦᱚᱸ ᱟᱭᱟᱜ ᱥᱟᱯᱷᱟᱭ ᱮᱢ ᱠᱮᱫᱟ᱾ ᱱᱩᱭᱮ ᱢᱮᱱ ᱠᱮᱫᱟ ᱡᱮ ᱤᱧ ᱫᱚ ᱯᱟᱨᱴᱤ ᱵᱤᱨᱳᱫᱷ ᱨᱮᱫᱚ ᱵᱟᱹᱱᱩᱧᱟ, ᱤᱧ ᱫᱚ ᱤᱧᱟᱹᱜ ᱢᱩᱫᱽᱫᱟ ᱥᱟᱶᱛᱮ ᱢᱤᱱᱟᱹᱧᱟ, ᱤᱧ ᱫᱚ ᱦᱚᱲ ᱠᱚᱣᱟᱜ ᱢᱩᱫᱽᱫᱟ ᱥᱟᱶᱛᱮ ᱢᱤᱱᱟᱹᱧᱟ᱾ ᱚᱠᱚᱭ ᱦᱚᱲ ᱱᱚᱣᱟ ᱡᱷᱟᱲᱠᱷᱚᱸᱰ ᱞᱟᱹᱜᱤᱫ ᱠᱚ ᱞᱟᱹᱲᱦᱟᱹᱭ ᱞᱮᱱ, ᱱᱚᱣᱟ ᱡᱷᱟᱲᱠᱷᱚᱸᱰ ᱨᱮᱱ ᱢᱮᱱᱟᱜ ᱠᱚ ᱦᱚᱲ, ᱩᱱᱠᱩ ᱞᱟᱹᱜᱤᱫ ᱥᱛᱷᱟᱱᱤᱭ ᱱᱤᱛᱤ ᱵᱮᱱᱟᱜ, ᱠᱷᱟᱛᱤᱭᱟᱱᱤ ᱥᱛᱷᱟᱱᱤᱭ ᱱᱤᱛᱤ ᱵᱮᱱᱟᱜ, ᱱᱚᱣᱟ ᱠᱚ ᱨᱮᱭᱟᱜ ᱥᱟᱯᱳᱨᱴ ᱨᱮ ᱢᱤᱱᱟᱹᱧᱟ᱾ ᱤᱧ ᱫᱚ ᱯᱟᱨᱴᱤ ᱵᱤᱨᱳᱫᱷᱤ ᱠᱟᱹᱢᱤ ᱫᱚ ᱵᱟᱹᱧ ᱠᱟᱹᱢᱤ ᱠᱟᱱᱟ᱾ ᱱᱚᱣᱟ ᱠᱚ ᱟᱡ ᱥᱮᱫ ᱠᱷᱚᱱ ᱥᱟᱯᱷᱟᱭ ᱞᱟᱹᱜᱤᱫ ᱛᱷᱚᱲᱟ ᱚᱠᱛᱮ ᱢᱟᱲᱟᱝ ᱯᱨᱮᱥ ᱠᱚᱱᱯᱷᱟᱨᱮᱱᱥ ᱮ ᱫᱚᱦᱚ ᱞᱮᱫᱟ ᱟᱨ ᱥᱟᱱᱟᱢ ᱯᱨᱮᱥ ᱨᱮᱱ ᱦᱚᱲ ᱴᱷᱮᱱ ᱱᱚᱣᱟ ᱞᱟᱹᱭ ᱥᱚᱫᱚᱨ ᱠᱮᱫᱟ, ᱱᱚᱣᱟ ᱞᱟᱹᱭ ᱥᱟᱯᱷᱟ ᱠᱮᱫᱟ ᱡᱮ ᱩᱱᱤ ᱫᱚ ᱯᱟᱨᱴᱤ ᱵᱤᱨᱳᱫᱷ ᱨᱮᱫᱚ ᱵᱟᱹᱱᱩᱭᱟ ᱟᱨ ᱪᱮᱫ ᱪᱮᱫ ᱠᱚ ᱦᱩᱭ ᱞᱮᱱᱟ, ᱚᱠᱚᱭ ᱚᱠᱚᱭ ᱠᱚ ᱱᱮᱛᱟ ᱠᱚ ᱥᱚᱸᱜᱮ ᱪᱮᱫ ᱠᱚ ᱜᱟᱞᱢᱟᱨᱟᱣ ᱦᱩᱭ ᱞᱮᱱᱟ, ᱚᱱᱟ ᱠᱚᱦᱚᱸ ᱥᱟᱱᱟᱢᱮ ᱞᱟᱹᱭ ᱫᱚᱦᱚ ᱠᱮᱫᱟ, ᱞᱟᱹᱭ ᱥᱚᱫᱚᱨ ᱠᱮᱫᱟ᱾ 12 ᱛᱟᱹᱨᱤᱠᱷ ᱢᱤᱫᱴᱮᱱ ᱢᱤᱴᱤᱝ ᱮ ᱫᱚᱦᱚ ᱠᱟᱫᱟ, ᱢᱤᱴᱤᱝ ᱮ ᱦᱚᱦᱚ ᱠᱟᱫᱟ ᱞᱚᱵᱤᱱ ᱦᱮᱢᱵᱨᱚᱢ᱾ 12 ᱛᱟᱹᱨᱤᱠᱷ ᱱᱚᱰᱮ ᱢᱟᱨᱮ ᱵᱤᱫᱷᱟᱱ ᱥᱚᱵᱷᱟ ᱨᱮᱭᱟᱜ ᱥᱚᱵᱷᱟᱜᱟᱨ ᱨᱮ ᱢᱤᱴᱤᱝ ᱨᱮ ᱩᱱᱤ ᱥᱮᱴᱮᱨᱚᱜᱼᱟ ᱟᱨ ᱥᱟᱱᱟᱢ ᱦᱚᱲᱮ ᱦᱚᱦᱚ ᱟᱠᱟᱫ ᱠᱚᱣᱟ, ᱦᱚᱦᱚ ᱡᱟᱨᱣᱟ ᱟᱠᱟᱫ ᱠᱚᱣᱟ᱾ ᱟᱨ ᱩᱱᱠᱩ ᱥᱚᱸᱜᱮ ᱞᱟᱹᱯᱟᱹᱭ ᱠᱟᱛᱮ, ᱫᱩᱲᱩᱵ ᱠᱟᱛᱮ ᱟᱱᱫᱳᱞᱚᱱ ᱨᱮᱭᱟᱜ ᱨᱚᱱᱱᱤᱛᱤ ᱵᱮᱱᱟᱣᱟ ᱡᱮ ᱪᱮᱫ ᱞᱮᱠᱟᱛᱮ ᱱᱚᱣᱟ ᱨᱮᱭᱟᱜ ᱞᱟᱹᱲᱦᱟᱹᱭ ᱥᱟᱺᱜᱤᱧ ᱫᱷᱟᱹᱵᱤᱡ ᱤᱫᱤ ᱥᱮᱴᱮᱨ ᱫᱟᱲᱮᱭᱟᱜᱼᱟ᱾ ᱟᱨ ᱦᱤᱡᱩᱜ ᱠᱟᱱ ᱢᱟᱹᱦᱱᱟᱹ ᱡᱷᱟᱲᱠᱷᱚᱸᱰ ᱵᱚᱱᱫ ᱨᱮᱭᱟᱜ ᱜᱷᱳᱥᱱᱟ ᱦᱚᱸ ᱠᱚ ᱥᱟᱯᱲᱟᱣᱟ ᱥᱮ ᱥᱟᱱᱟᱢ ᱥᱮᱫ ᱠᱷᱚᱱ ᱦᱚᱲ, ᱥᱟᱱᱟᱢ ᱦᱚᱲ ᱠᱷᱚᱱᱮ ᱞᱟᱹᱯᱟᱹᱭᱟ ᱡᱮ ᱡᱷᱟᱲᱠᱷᱚᱸᱰ ᱵᱚᱱᱫ ᱠᱟᱛᱮ ᱪᱮᱫ ᱱᱚᱣᱟ ᱟᱱᱫᱳᱞᱚᱱ ᱵᱚᱱ ᱞᱟᱦᱟ ᱫᱟᱲᱮᱭᱟᱜᱼᱟ᱾ ᱟᱨ ᱡᱮᱞᱮᱠᱟ ᱞᱟᱦᱟ ᱛᱮᱜᱮ ᱢᱮᱱ ᱟᱠᱟᱫ ᱜᱮᱭᱟ ᱡᱮ ᱱᱤᱛ ᱫᱚ ᱱᱚᱣᱟ ᱱᱤᱛᱤ ᱛᱤᱱ ᱦᱟᱹᱵᱤᱡ ᱵᱟᱝ ᱵᱮᱱᱟᱣᱜᱼᱟ, ᱩᱱ ᱦᱟᱹᱵᱤᱡ ᱱᱩᱭ ᱫᱚ ᱟᱭᱟᱜ ᱚᱲᱟᱜ ᱛᱮ ᱵᱟᱭ ᱨᱩᱣᱟᱹᱲᱟ, ᱚᱲᱟᱜ ᱫᱚ ᱵᱟᱭ ᱞᱮᱵᱮᱫ ᱨᱩᱣᱟᱹᱲᱟ᱾ ᱱᱩᱭ ᱫᱚ ᱡᱟᱭᱜᱟ ᱡᱟᱭᱜᱟᱭ ᱫᱟᱬᱟᱱᱟ, ᱡᱤᱞᱟ ᱡᱤᱞᱟ ᱨᱮ ᱫᱟᱬᱟᱱᱟ, ᱚᱠᱟ ᱚᱠᱟ ᱨᱮᱠᱚ ᱦᱚᱦᱚ ᱟᱫᱮᱭᱟ, ᱚᱠᱟ ᱚᱠᱟ ᱨᱮ ᱱᱩᱭᱟᱜ ᱟᱱᱫᱳᱞᱚᱱ ᱨᱮᱭᱟᱜ ᱥᱟᱯᱳᱨᱴ ᱮ ᱧᱟᱢᱟ, ᱱᱩᱭ ᱚᱱᱟ ᱥᱚᱵᱷᱟ ᱨᱮ ᱥᱮᱞᱮᱫᱚᱜ ᱞᱟᱹᱜᱤᱫ ᱠᱚ ᱚᱸᱰᱮ ᱠᱚ ᱦᱚᱦᱚᱣᱟᱭᱟ, ᱚᱸᱰᱮ ᱪᱟᱞᱟᱜᱼᱟ ᱟᱨ ᱱᱚᱣᱟ ᱟᱱᱫᱳᱞᱚᱱᱮ ᱡᱟᱭᱜᱟ ᱡᱟᱭᱜᱟ ᱴᱷᱟᱹᱣᱠᱟᱹ ᱴᱷᱟᱹᱣᱠᱟᱹ ᱤᱫᱤ ᱥᱮᱴᱮᱨᱟ᱾ ᱛᱚ ᱟᱨ ᱡᱮᱮᱢᱮᱢ ᱨᱮᱱ ᱮᱴᱟᱜ ᱟᱨᱦᱚᱸ ᱮᱢᱮᱞᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱥᱟᱯᱳᱨᱴ ᱮ ᱧᱟᱢ ᱮᱫᱟ ᱥᱮ ᱵᱟᱝᱟ ᱞᱚᱵᱤᱱ ᱦᱮᱢᱵᱨᱚᱢ? ᱱᱤᱛ ᱦᱟᱹᱵᱤᱡ ᱥᱤᱛᱟ ᱥᱚᱨᱮᱱ ᱢᱮᱱ ᱫᱟᱲᱮᱭᱟᱜᱼᱟ, ᱥᱤᱛᱟ ᱥᱚᱨᱮᱱᱟᱜ ᱦᱟᱞᱟᱝᱠᱤ ᱩᱱᱤᱭᱟᱜ ᱟᱞᱟᱜᱽ ᱢᱮᱴᱟᱨ ᱠᱟᱱᱟ᱾ ᱢᱮᱱᱠᱷᱟᱱ ᱱᱚᱣᱟ ᱡᱟᱹᱨᱩᱲ ᱠᱟᱱᱟ, ᱚᱱᱟ ᱦᱚᱸ, ᱩᱱᱤ ᱦᱚᱸ ᱥᱚᱨᱠᱟᱨ ᱮᱱᱴᱤ ᱜᱚᱵᱷᱚᱨᱱᱢᱮᱱᱴ ᱢᱮᱴᱟᱨ ᱜᱮ ᱫᱚᱦᱚ ᱠᱟᱫᱟ, ᱮᱱᱴᱤ ᱯᱟᱨᱴᱤ ᱜᱮ ᱩᱱᱤᱭᱟᱜ ᱨᱚᱲ ᱢᱮᱱᱟᱜᱼᱟ᱾ ᱡᱮ ᱦᱮᱢᱚᱱᱛ ᱥᱚᱨᱮᱱ ᱥᱚᱨᱠᱟᱨ ᱚᱠᱟ ᱠᱚ ᱣᱟᱫᱟ ᱠᱟᱛᱮ ᱦᱮᱡ ᱞᱮᱱᱟ ᱥᱚᱨᱠᱟᱨ ᱨᱮ, ᱢᱩᱠᱷᱭᱚᱢᱚᱱᱛᱨᱤ ᱵᱮᱱᱟᱣ ᱞᱮᱱᱟ, ᱚᱱᱟ ᱠᱚ ᱣᱟᱫᱟ ᱦᱤᱲᱤᱧ ᱠᱮᱫᱟᱭ, ᱚᱱᱟ ᱠᱚ ᱣᱟᱫᱟ ᱵᱟᱭ ᱫᱤᱥᱟᱹ ᱫᱚᱦᱲᱟᱭᱮᱫᱟ ᱟᱨ ᱚᱱᱟ ᱠᱚᱨᱮ ᱵᱟᱭ ᱠᱟᱹᱢᱤ ᱠᱟᱱᱟ᱾ ᱱᱚᱣᱟ ᱡᱟᱹᱨᱩᱲ ᱢᱮᱱ ᱠᱟᱱᱟ ᱥᱤᱛᱟ ᱥᱚᱨᱮᱱᱟᱜ᱾ ᱢᱮᱱᱠᱷᱟᱱ ᱥᱤᱛᱟ ᱥᱚᱨᱮᱱ ᱟᱨ ᱞᱚᱵᱤᱱ ᱦᱮᱢᱵᱨᱚᱢ ᱱᱩᱠᱤᱱ ᱫᱚ ᱢᱤᱫ ᱢᱚᱧᱪ ᱨᱮ ᱵᱟᱹᱠᱤᱱ ᱦᱮᱡ ᱠᱟᱱᱟ, ᱢᱤᱫ ᱥᱟᱶᱛᱮ ᱫᱟᱬᱟ ᱠᱟᱛᱮ ᱟᱱᱫᱳᱞᱚᱱ ᱫᱚ ᱵᱟᱹᱠᱤᱱ ᱟᱱᱫᱳᱞᱚᱱ ᱠᱟᱱᱟ᱾ ᱛᱚ ᱱᱚᱣᱟ ᱤᱭᱟᱹᱛᱮ ᱱᱚᱣᱟ ᱢᱮᱱ ᱫᱟᱲᱮᱭᱟᱜᱼᱟ ᱡᱮ ᱢᱩᱫᱽᱫᱟ ᱡᱟᱹᱨᱩᱲ ᱢᱩᱫᱽᱫᱟ ᱨᱮ ᱥᱟᱯᱳᱨᱴ ᱮ ᱧᱟᱢ ᱠᱟᱫᱟ, ᱢᱮᱱᱠᱷᱟᱱ ᱞᱚᱵᱤᱱ ᱦᱮᱢᱵᱨᱚᱢ ᱰᱟᱭᱨᱮᱠᱴ ᱥᱟᱯᱳᱨᱴ ᱫᱚ ᱵᱟᱭ ᱧᱟᱢ ᱠᱟᱫᱟ᱾ ᱦᱟᱞᱟᱝᱠᱤ ᱠᱩᱪᱷ ᱵᱮᱠ ᱵᱤᱫᱷᱟᱭᱚᱠ, ᱛᱤᱱ ᱡᱚᱠᱷᱚᱡ ᱵᱤᱫᱷᱟᱱ ᱥᱚᱵᱷᱟ ᱨᱮᱭᱟᱜ ᱥᱚᱛᱨᱚ ᱪᱟᱞᱟᱜ ᱠᱟᱱ ᱛᱟᱦᱮᱱᱟ, ᱵᱟᱡᱮᱴ ᱥᱚᱛᱨᱚ ᱪᱟᱞᱟᱜ ᱠᱟᱱ ᱛᱟᱦᱮᱱᱟ, ᱩᱱ ᱡᱚᱠᱷᱚᱡ ᱛᱟᱠᱨᱤᱵᱟᱱ 20-22 ᱴᱤ ᱵᱤᱫᱷᱟᱭᱚᱠ ᱱᱩᱭ ᱥᱟᱶᱛᱮ ᱫᱷᱟᱨᱱᱟ ᱨᱮᱠᱚ ᱫᱩᱲᱩᱵ ᱞᱮᱱᱟ, ᱵᱤᱫᱷᱟᱱ ᱥᱚᱵᱷᱟ ᱵᱟᱦᱨᱮ ᱨᱮ ᱫᱩᱣᱟᱹᱨ ᱨᱮᱠᱚ ᱫᱩᱲᱩᱵ ᱞᱮᱱᱟ᱾ ᱢᱮᱱᱠᱷᱟᱱ ᱱᱚᱝᱠᱟ ᱥᱚᱲᱚᱠ ᱨᱮ ᱦᱚᱲ ᱴᱷᱮᱱ ᱥᱮᱱ ᱠᱟᱛᱮ, ᱡᱟᱭᱜᱟ ᱡᱟᱭᱜᱟ ᱨᱮ ᱢᱤᱴᱤᱝ ᱫᱚᱦᱚ ᱠᱟᱛᱮ ᱥᱮ ᱡᱩᱞᱩᱥ ᱩᱰᱩᱠ ᱠᱟᱛᱮ, ᱡᱚᱱᱥᱚᱵᱷᱟ ᱠᱟᱛᱮ, ᱱᱚᱝᱠᱟ ᱫᱚ ᱮᱴᱟᱜ ᱯᱟᱨᱴᱤ ᱨᱮᱱ ᱱᱮᱛᱟ ᱟᱨ ᱵᱤᱫᱷᱟᱭᱚᱠ ᱫᱚ ᱱᱤᱛ ᱦᱟᱹᱵᱤᱡ ᱵᱟᱠᱚ ᱧᱮᱞ ᱠᱟᱱᱟ᱾ ᱱᱚᱣᱟ ᱡᱟᱹᱨᱩᱲ ᱠᱟᱱᱟ ᱡᱮ ᱯᱩᱨᱵ ᱵᱤᱫᱷᱟᱭᱚᱠ ᱚᱢᱤᱛ ᱢᱟᱦᱟᱛᱚ ᱯᱟᱨᱴᱤ ᱠᱷᱚᱱ ᱩᱰᱩᱠ ᱮᱱᱟᱭ, ᱯᱟᱨᱴᱤ ᱠᱷᱚᱱ ᱤᱥᱛᱤᱯᱷᱟ ᱮᱢ ᱠᱟᱛᱮ ᱩᱱᱤ ᱦᱚᱸ ᱱᱚᱣᱟ ᱟᱱᱫᱳᱞᱚᱱ ᱨᱮ ᱢᱮᱱᱟᱭᱟ ᱟᱨ ᱩᱱᱤ ᱢᱤᱫᱴᱮᱱ ᱱᱟᱣᱟ ᱯᱟᱨᱴᱤ ᱦᱚᱸᱭ ᱵᱮᱱᱟᱣ ᱠᱮᱫᱟ, ᱠᱷᱟᱛᱤᱭᱟᱱᱤ ᱡᱷᱟᱲᱠᱷᱚᱸᱰᱤ ᱯᱟᱨᱴᱤ᱾ ᱛᱚ ᱩᱱᱤ ᱦᱚᱸ ᱡᱷᱟᱲᱠᱷᱚᱸᱰ ᱢᱩᱠᱛᱤ ᱢᱳᱨᱪᱟ ᱨᱮ ᱛᱟᱦᱮᱸ ᱠᱟᱱᱟ, ᱯᱩᱨᱵ ᱵᱤᱫᱷᱟᱭᱚᱠ ᱠᱟᱱᱟᱭ, ᱩᱱᱤᱭᱟᱜ ᱨᱮᱱ ᱚᱲᱟᱜ ᱦᱚᱲ ᱥᱤᱢᱟ ᱫᱮᱵᱤ, ᱩᱱᱤ ᱦᱚᱸ ᱵᱤᱫᱷᱟᱭᱚᱠ ᱮ ᱛᱟᱦᱮᱸ ᱠᱟᱱᱟ᱾ ᱛᱚ ᱱᱩᱠᱤᱱ ᱦᱚᱸ ᱠᱷᱟᱛᱤᱭᱟᱱᱤ ᱟᱱᱫᱳᱞᱚᱱ ᱨᱮᱠᱤᱱ ᱡᱩᱲᱟᱹᱣ ᱮᱱᱟ᱾ ᱢᱮᱱᱠᱷᱟᱱ ᱱᱤᱛ ᱞᱚᱵᱤᱱ ᱦᱮᱢᱵᱨᱚᱢ ᱫᱚ ᱮᱠᱞᱚᱛᱟ ᱵᱤᱫᱷᱟᱭᱚᱠ ᱠᱟᱱᱟᱭ, ᱚᱠᱚᱭ ᱫᱚ ᱥᱚᱛᱛᱟ ᱯᱚᱠᱥ ᱨᱮᱱ ᱵᱤᱫᱷᱟᱭᱚᱠ ᱠᱟᱱᱟᱭ, ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱟᱱᱟᱭ, ᱟᱨ ᱥᱚᱨᱠᱟᱨ ᱮᱜᱮᱱᱥᱴ ᱜᱮ, ᱥᱚᱨᱠᱟᱨ ᱵᱤᱨᱩᱫᱷ ᱨᱮ ᱱᱚᱣᱟ ᱠᱚ ᱠᱟᱛᱷᱟ ᱦᱚᱲ ᱴᱷᱮᱱᱮ ᱞᱟᱹᱭ ᱥᱚᱫᱚᱨ ᱮᱫᱟ᱾ ᱟᱨ ᱮᱴᱟᱜ ᱜᱚᱱᱚᱴᱷᱚᱱ ᱠᱚ, ᱮᱴᱟᱜ ᱥᱚᱝᱜᱚᱴᱷᱚᱱ ᱠᱚ ᱡᱩᱢᱤᱫ ᱨᱮᱱᱟᱜ ᱥᱮ ᱢᱤᱫᱚᱜ ᱨᱮᱱᱟᱜ ᱠᱟᱛᱷᱟᱭ ᱞᱟᱹᱭ ᱞᱮᱫ ᱛᱟᱦᱮᱱᱟ, ᱱᱚᱝᱠᱟᱱᱟᱜ ᱡᱟᱦᱟᱱᱟᱜ ᱠᱷᱚᱵᱚᱨ ᱢᱮᱱᱟᱜᱼᱟ ᱥᱮ ᱵᱟᱝᱟ ᱡᱮ ᱮᱴᱟᱜ ᱜᱚᱱᱚᱴᱷᱚᱱ ᱠᱚᱦᱚᱸ ᱢᱤᱫ ᱟᱠᱟᱱᱟ ᱠᱚ ᱞᱚᱵᱤᱱ ᱦᱮᱢᱵᱨᱚᱢ ᱥᱟᱶᱛᱮ? ᱟᱨ ᱡᱟᱹᱨᱩᱲ ᱢᱤᱫᱴᱮᱱ 12 ᱛᱟᱹᱨᱤᱠᱷ, 15 ᱛᱟᱹᱨᱤᱠᱷ, 15 ᱮᱯᱨᱤᱞ ᱜᱷᱟᱴᱥᱤᱞᱟ ᱨᱮ ᱢᱤᱫᱴᱮᱱ ᱯᱨᱳᱜᱨᱟᱢ ᱠᱚ ᱫᱚᱦᱚ ᱟᱠᱟᱫ ᱛᱟᱦᱮᱱᱟ᱾ ᱚᱠᱟ ᱨᱮᱫᱚ ᱥᱩᱨᱤ ᱥᱤᱝ ᱵᱮᱥᱨᱟ, ᱥᱚᱞᱮᱱᱫᱚᱨ ᱢᱮᱦᱛᱚ, ᱡᱮᱨᱟᱢ ᱢᱟᱦᱛᱚ ᱦᱩᱭᱱᱟ, ᱟᱨ ᱜᱤᱛᱟᱥᱨᱤ ᱩᱨᱟᱣ, ᱱᱚᱝᱠᱟ ᱜᱮ ᱢᱟᱨᱮ ᱢᱟᱨᱮ ᱱᱮᱛᱟ ᱥᱚᱝᱜᱚᱴᱷᱚᱱ ᱨᱮᱱ ᱟᱱᱫᱳᱞᱚᱱᱠᱟᱨᱤ ᱠᱚ ᱢᱤᱫᱴᱮᱱ ᱯᱨᱳᱜᱨᱟᱢ ᱠᱚ ᱫᱚᱦᱚ ᱟᱠᱟᱫ ᱛᱟᱦᱮᱱᱟ᱾ ᱱᱚᱣᱟ ᱨᱮ ᱱᱤᱛ ᱧᱮᱞᱚᱜ ᱠᱟᱱᱟ ᱯᱟᱥᱮᱡ ᱞᱚᱵᱤᱱ ᱦᱮᱢᱵᱨᱚᱢ ᱫᱚ ᱚᱱᱟᱨᱮ ᱵᱟᱭ ᱥᱮᱞᱮᱫᱚᱜᱼᱟ᱾ ᱜᱷᱟᱴᱥᱤᱞᱟ ᱨᱮ ᱱᱚᱣᱟ ᱠᱷᱟᱛᱤᱭᱟᱱᱤ ᱟᱱᱫᱳᱞᱚᱱ ᱞᱟᱹᱜᱤᱫ ᱜᱮ ᱥᱩᱨᱤ ᱥᱤᱝ ᱵᱮᱥᱨᱟ ᱠᱚᱣᱟᱜ ᱚᱠᱟ ᱯᱨᱳᱜᱨᱟᱢ ᱫᱚᱦᱚ ᱟᱠᱟᱱᱟ, ᱚᱱᱟᱨᱮ ᱞᱚᱵᱤᱱ ᱦᱮᱢᱵᱨᱚᱢ ᱫᱚ ᱵᱟᱭ ᱥᱮᱞᱮᱫᱚᱜᱼᱟ᱾ ᱱᱚᱣᱟ ᱡᱟᱹᱨᱩᱲ ᱠᱟᱱᱟ ᱡᱮ ᱱᱚᱣᱟ ᱢᱩᱫᱽᱫᱟ ᱨᱮ ᱚᱠᱚᱭ ᱠᱚ ᱦᱚᱲ ᱠᱚ ᱥᱮᱞᱮᱫᱚᱜᱼᱟ, ᱚᱠᱚᱭ ᱦᱚᱲ ᱠᱚ ᱜᱚᱲᱚᱜᱼᱟ, ᱩᱱᱠᱩ ᱥᱟᱱᱟᱢ ᱠᱚ ᱡᱟᱹᱨᱩᱲ ᱢᱤᱫ ᱴᱷᱮᱱ ᱠᱚ ᱡᱟᱨᱣᱟᱜᱼᱟ, ᱫᱩᱲᱩᱵᱼᱟ᱾ ᱢᱮᱱᱠᱷᱟᱱ 15 ᱛᱟᱹᱨᱤᱠᱷ ᱨᱮᱭᱟᱜ ᱠᱟᱨᱭᱚᱠᱨᱚᱢ ᱨᱮ ᱞᱚᱵᱤᱱ ᱦᱮᱢᱵᱨᱚᱢ ᱫᱚ ᱵᱟᱭ ᱥᱮᱞᱮᱫᱚᱜ ᱠᱟᱱᱟ᱾ ᱢᱮᱱᱠᱷᱟᱱ ᱞᱚᱵᱤᱱ ᱦᱮᱢᱵᱨᱚᱢ ᱡᱟᱦᱟᱸ ᱞᱮᱠᱟ ᱚᱲᱟᱜ ᱠᱷᱚᱱᱮ ᱩᱰᱩᱠ ᱟᱠᱟᱱᱟ, ᱩᱱᱤᱭᱟᱜ ᱞᱟᱹᱭ ᱡᱮ ᱛᱤᱱ ᱫᱷᱟᱹᱵᱤᱡ ᱛᱮ ᱦᱮᱢᱚᱱᱛ ᱥᱚᱨᱠᱟᱨ ᱥᱮ ᱦᱮᱢᱚᱱᱛ ᱥᱚᱨᱮᱱ ᱛᱤᱱ ᱫᱷᱟᱹᱵᱤᱡ ᱛᱮ ᱱᱚᱣᱟ ᱠᱚ ᱫᱟᱹᱵᱤ ᱵᱟᱭ ᱢᱟᱱᱟᱣ ᱦᱟᱛᱟᱣ ᱮᱫᱟ ᱥᱮ ᱟᱹᱫᱤᱢ ᱠᱚ ᱟᱠᱚᱣᱟᱜ ᱦᱚᱠ ᱟᱹᱭᱫᱟᱹᱨ ᱵᱟᱝ ᱠᱚ ᱧᱟᱢ ᱮᱫᱟ, ᱩᱱ ᱫᱷᱟᱹᱵᱤᱡ ᱛᱮ ᱩᱱᱤ ᱚᱲᱟᱜ ᱵᱟᱭ ᱨᱩᱣᱟᱹᱲᱟ᱾ ᱢᱮᱱᱠᱷᱟᱱ ᱮᱱᱛᱮ ᱨᱮᱦᱚᱸ ᱡᱩᱫᱤ ᱦᱮᱢᱚᱱᱛ ᱥᱚᱨᱮᱱ ᱱᱚᱣᱟ ᱫᱟᱹᱵᱤ ᱠᱚ ᱵᱟᱭ ᱢᱟᱱᱟᱣ ᱦᱟᱛᱟᱣᱟ, ᱛᱚᱵᱮ ᱠᱷᱟᱱ ᱯᱚᱨᱮ ᱨᱮᱱᱟᱜ ᱯᱟᱹᱣᱲᱤ ᱪᱮᱫ ᱦᱩᱭᱩᱜ ᱛᱟᱭᱟ ᱞᱚᱵᱤᱱ ᱦᱮᱢᱵᱨᱚᱢᱟᱜ? ᱱᱳᱴᱤᱥ ᱠᱚ ᱡᱟᱹᱨᱤ ᱠᱟᱣᱫᱮᱭᱟ, ᱡᱚᱵᱟᱵ ᱠᱚ ᱠᱚᱭ ᱠᱟᱫᱮᱭᱟ, ᱡᱚᱵᱟᱵ ᱚᱞ ᱠᱟᱛᱮ ᱦᱚᱸ ᱡᱚᱵᱟᱵ ᱮ ᱮᱢ ᱠᱮᱫᱟ ᱞᱚᱵᱤᱱ ᱦᱮᱢᱵᱨᱚᱢ᱾ ᱞᱚᱵᱤᱱ ᱦᱮᱢᱵᱨᱚᱢ ᱡᱚᱵᱟᱵ ᱦᱚᱸᱭ ᱮᱢ ᱠᱟᱫᱟ ᱡᱮ ᱢᱩᱠᱷᱭᱚᱢᱚᱱᱛᱨᱤ ᱦᱚᱸ ᱪᱤᱴᱷᱤ ᱠᱩᱞ ᱠᱟᱣᱫᱮᱭᱟ, ᱜᱩᱨᱩᱡᱤ ᱦᱚᱸ ᱪᱤᱴᱷᱤ ᱠᱩᱞ ᱠᱟᱣᱫᱮᱭᱟ ᱡᱮ ᱱᱩᱭ ᱫᱚ ᱪᱮᱫᱟᱜ ᱚᱲᱟᱜ ᱠᱷᱚᱱᱮ ᱩᱰᱩᱠ ᱠᱟᱱᱟ, ᱪᱮᱫᱟᱜ ᱱᱚᱣᱟ ᱠᱚ ᱟᱱᱫᱳᱞᱚᱱ ᱮ ᱮᱦᱚᱵ ᱟᱠᱟᱫᱟ᱾ ᱟᱭᱟᱜ ᱥᱮᱫ ᱠᱷᱚᱱ ᱡᱚᱵᱟᱵ ᱮ ᱮᱢ ᱠᱟᱱᱟ, ᱦᱟᱞᱟᱸᱠᱤ ᱯᱟᱨᱴᱤ ᱱᱤᱛ ᱱᱩᱭ ᱨᱮ ᱡᱟᱦᱟᱱ ᱰᱤᱥᱤᱯᱞᱤᱱᱟᱨᱤ ᱮᱠᱥᱚᱱ ᱫᱚ ᱵᱟᱠᱚ ᱦᱟᱛᱟᱣ ᱠᱟᱫᱟ, ᱯᱟᱨᱴᱤ ᱠᱷᱚᱱ ᱥᱟᱥᱯᱮᱱᱥᱚᱱ ᱨᱮᱭᱟᱜ ᱥᱮ ᱵᱤᱫᱷᱟᱭᱚᱠᱤ ᱪᱟᱵᱟ ᱨᱮᱭᱟᱜ ᱥᱚᱨᱠᱟᱨ ᱥᱮᱫ ᱠᱷᱚᱱ ᱱᱚᱣᱟ ᱨᱮᱭᱟᱜ ᱫᱚ ᱡᱟᱦᱟᱱ ᱱᱤᱛ ᱮᱠᱥᱚᱱ ᱵᱟᱝ ᱦᱩᱭ ᱠᱟᱱᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱵᱳᱨᱤᱭᱳ ᱨᱮᱱ ᱵᱤᱫᱷᱟᱭᱚᱠ ᱞᱚᱵᱤᱱ ᱦᱮᱢᱵᱨᱚᱢ ᱚᱲᱟᱜ ᱠᱷᱚᱱᱮ ᱩᱰᱩᱠ ᱟᱠᱟᱱᱟ᱾ ᱩᱱᱤᱭᱟᱜ ᱞᱟᱹᱭ ᱡᱮ ᱩᱱᱤ ᱡᱷᱟᱲᱠᱷᱚᱸᱰ ᱨᱮᱱ ᱟᱹᱫᱤᱢ ᱠᱚ ᱟᱠᱚᱣᱟᱜ ᱦᱚᱠ ᱟᱹᱭᱫᱟᱹᱨ ᱮᱢᱟ ᱠᱚ ᱞᱟᱹᱜᱤᱫ ᱛᱮᱜᱮ ᱚᱲᱟᱜ ᱠᱷᱚᱱᱮ ᱩᱰᱩᱠ ᱟᱠᱟᱱᱟ᱾ ᱟᱨ ᱩᱱᱤᱭᱟᱜ ᱞᱟᱹᱭ ᱡᱮ ᱛᱤᱱ ᱫᱷᱟᱹᱵᱤᱡ ᱛᱮ ᱱᱚᱣᱟ ᱠᱚ ᱫᱟᱹᱵᱤ ᱟᱹᱫᱤᱵᱟᱹᱥᱤ ᱠᱚᱣᱟᱜ ᱵᱟᱝ ᱮ ᱢᱟᱱᱟᱣ ᱦᱟᱛᱟᱣ ᱮᱫᱟ ᱡᱷᱟᱲᱠᱷᱚᱸᱰ ᱥᱚᱨᱠᱟᱨ, ᱩᱱ ᱫᱷᱟᱹᱵᱤᱡ ᱛᱮ ᱩᱱᱤ ᱚᱲᱟᱜ ᱵᱟᱝ ᱮ ᱨᱩᱣᱟᱹᱲᱟ᱾